ᱦᱟᱭ ᱯᱷᱨᱮᱱᱰᱥ, ᱟᱯᱮ ᱥᱟᱱᱟᱢ ᱠᱚ ᱡᱚᱦᱟᱨ᱾ ᱤᱧ ᱜᱮ ᱟᱠᱷᱤᱞᱮᱥ ᱠᱤᱥᱠᱩ ᱟᱨ ᱟᱯᱮ ᱯᱮ ᱧᱮᱞ ᱮᱫᱟ ᱠᱮ ᱠᱤᱥᱠᱩ ᱵᱞᱚᱜ᱾ ᱛᱚ ᱯᱷᱨᱮᱱᱰᱥ, ᱛᱮᱦᱮᱧ ᱤᱧ ᱞᱟᱹᱭ ᱟᱵᱚᱱᱟ ᱱᱚᱣᱟ ᱥᱟᱱᱛᱷᱟᱞᱤ ᱤᱱᱰᱟᱥᱴᱨᱤ ᱨᱮ ᱢᱚᱬᱮ ᱜᱚᱴᱮᱡ ᱪᱮᱱᱮᱞ, ᱚᱠᱟ ᱫᱚ ᱡᱚᱛᱚ ᱠᱷᱚᱡ ᱰᱷᱮᱨ ᱥᱟᱵᱥᱠᱨᱟᱭᱵᱟᱨ ᱢᱮᱱᱟᱜ ᱠᱚᱣᱟ᱾ ᱫᱚ ᱫᱮᱞᱟ ᱵᱚᱱ ᱛᱚᱵᱮ ᱢᱳᱵᱟᱭᱤᱞ ᱥᱠᱨᱤᱱ ᱵᱚᱱ ᱧᱮᱞ ᱠᱟᱜ ᱞᱮᱜᱮ᱾ ᱮᱠᱮ ᱠᱤᱥᱠᱩ ᱵᱞᱚᱜᱥ ᱪᱮᱱᱮᱞ ᱵᱚᱱ ᱥᱟᱵᱥᱠᱨᱟᱭᱵᱟ ᱟᱨ ᱚᱱᱟ ᱥᱩᱨ ᱨᱮ ᱢᱮᱱᱟᱜ ᱵᱮᱞ ᱟᱭᱠᱚᱱ ᱦᱚᱸᱵᱚᱱ ᱫᱟᱵᱟᱣᱟ ᱟᱨ ᱱᱚᱜᱼᱚᱭ ᱚᱞ ᱵᱟᱴᱚᱱ ᱧᱮᱞᱚᱜ ᱠᱟᱱᱟ, ᱚᱱᱟ ᱦᱚᱸᱵᱚᱱ ᱫᱟᱵᱟᱣᱟ, ᱡᱮᱢᱚᱱ ᱱᱟᱣᱟ ᱱᱟᱣᱟ ᱵᱷᱤᱰᱤᱭᱳ ᱡᱚᱛᱚ ᱠᱷᱚᱡ ᱞᱟᱦᱟᱨᱮ ᱟᱯᱮ ᱯᱮ ᱧᱟᱢ᱾ 5 ᱱᱚᱢᱵᱚᱨ ᱨᱮᱭᱟᱜ ᱪᱮᱱᱮᱞ ᱫᱚ ᱠᱟᱱᱟ ᱯᱷᱨᱮᱱᱰ ᱥᱟᱱᱛᱷᱟᱞᱤᱣᱩᱰ ᱮᱱᱴᱟᱨᱴᱮᱱᱢᱮᱱᱴ᱾ ᱟᱨ ᱱᱚᱣᱟ ᱪᱮᱱᱮᱞ ᱛᱤᱥ ᱠᱚ ᱵᱮᱱᱟᱣ ᱞᱮᱫᱟ ᱟᱨ ᱛᱤᱱᱟᱹᱜ ᱥᱟᱵᱥᱠᱨᱟᱭᱵᱟᱨ ᱢᱮᱱᱟᱜ ᱠᱚᱣᱟ, ᱫᱮᱞᱟᱧ ᱞᱟᱹᱭ ᱟᱵᱚᱱ ᱠᱟᱱᱟ ᱞᱟᱦᱟ ᱥᱮᱫ᱾ ᱟᱨ ᱱᱚᱣᱟ ᱨᱮᱱ ᱥᱟᱵᱥᱠᱨᱟᱭᱵᱟᱨ ᱫᱚ ᱢᱮᱱᱟᱜ ᱠᱚᱣᱟ 1,48,000᱾ ᱴᱷᱤᱠ ᱜᱮᱭᱟ ᱯᱷᱨᱮᱱᱰ, 1,48,000᱾ ᱟᱨ ᱱᱚᱣᱟ ᱪᱮᱱᱮᱞ ᱫᱚᱠᱚ ᱵᱮᱱᱟᱣ ᱞᱮᱫᱟ 4 ᱱᱚᱵᱷᱮᱢᱵᱚᱨ 2013᱾ ᱟᱨ ᱱᱚᱣᱟ ᱪᱮᱱᱮᱞ ᱨᱮ ᱛᱤᱱᱟᱹᱜ ᱵᱷᱤᱰᱤᱭᱳ ᱟᱯᱞᱳᱰ ᱪᱩᱠᱟᱹᱣ ᱠᱟᱱᱟ, ᱚᱱᱟ ᱵᱷᱤᱰᱤᱭᱳ ᱨᱮᱭᱟᱜ ᱵᱷᱤᱭᱩᱡᱽ ᱫᱚ ᱢᱮᱱᱟᱜᱼᱟ 5,93,78,853 ᱵᱷᱤᱭᱩᱡᱽ ᱢᱮᱱᱟᱜᱼᱟ, ᱭᱟᱱᱤ ᱠᱤ ᱴᱳᱴᱟᱞ ᱵᱷᱤᱰᱤᱭᱳ ᱨᱮᱭᱟᱜ ᱵᱷᱤᱭᱩᱡᱽ ᱠᱟᱱᱟ ᱱᱚᱣᱟ ᱫᱚ᱾ ᱟᱨ ᱫᱮᱞᱟ ᱵᱚᱱ ᱧᱮᱞ 4 ᱱᱚᱢᱵᱚᱨ ᱨᱮᱭᱟᱜ ᱪᱮᱱᱮᱞ ᱠᱟᱱᱟ ᱛᱤᱨᱭᱳ ᱢᱤᱭᱩᱡᱤᱠ ᱠᱳᱢᱯᱟᱱᱤ᱾ ᱴᱷᱤᱠ ᱜᱮᱭᱟ ᱯᱷᱨᱮᱱᱰ, ᱛᱤᱨᱭᱳ ᱢᱤᱭᱩᱡᱤᱠ ᱠᱳᱢᱯᱟᱱᱤ ᱫᱚ 4 ᱱᱚᱢᱵᱚᱨ ᱨᱮ ᱢᱮᱱᱟᱜᱼᱟ᱾ ᱟᱨ ᱱᱚᱣᱟ ᱪᱮᱱᱮᱞ ᱛᱤᱥ ᱠᱚ ᱵᱮᱱᱟᱣ ᱠᱟᱫᱟ? ᱱᱚᱣᱟ ᱪᱮᱱᱮᱞ ᱨᱮᱱ ᱥᱟᱵᱥᱠᱨᱟᱭᱵᱟᱨ ᱫᱚ 1,51,000 ᱢᱮᱱᱟᱜ ᱠᱚᱣᱟ᱾ ᱴᱷᱤᱠ ᱜᱮᱭᱟ ᱯᱷᱨᱮᱱᱰ, 1,51,000 ᱢᱮᱱᱟᱜ ᱠᱚᱣᱟ ᱱᱚᱣᱟ ᱛᱤᱨᱭᱳ ᱢᱤᱭᱩᱡᱤᱠ ᱠᱳᱢᱯᱟᱱᱤ ᱪᱮᱱᱮᱞ ᱨᱮᱱ᱾ ᱟᱨ ᱱᱚᱣᱟ ᱪᱮᱱᱮᱞ ᱛᱤᱥ ᱠᱚ ᱵᱮᱱᱟᱣ ᱞᱮᱫᱟ, ᱤᱧ ᱞᱟᱹᱭ ᱟᱵᱚᱱ ᱠᱟᱱᱟ ᱯᱷᱨᱮᱱᱰᱥ᱾ ᱟᱨ ᱱᱚᱣᱟ ᱪᱮᱱᱮᱞ ᱠᱚ ᱵᱮᱱᱟᱣ ᱞᱮᱫᱟ 18 ᱚᱠᱴᱳᱵᱚᱨ 2017᱾ ᱟᱨ ᱱᱚᱣᱟ ᱪᱮᱱᱮᱞ ᱨᱮᱭᱟᱜ ᱵᱷᱤᱰᱤᱭᱳ ᱨᱮ ᱵᱷᱤᱭᱩᱡᱽ ᱫᱚ ᱢᱮᱱᱟᱜᱼᱟ 4,32,95,060 ᱵᱷᱤᱭᱩᱡᱽ ᱢᱮᱱᱟᱜᱼᱟ, ᱭᱟᱱᱤ ᱠᱤ ᱴᱳᱴᱟᱞ ᱵᱷᱤᱰᱤᱭᱳ ᱨᱮᱭᱟᱜ ᱵᱷᱤᱭᱩᱡᱽ ᱠᱟᱱᱟ ᱱᱚᱣᱟ ᱫᱚ᱾ ᱟᱨ 3 ᱱᱚᱢᱵᱚᱨ ᱨᱮ ᱢᱮᱱᱟᱜᱼᱟ ᱥᱟᱱᱛᱷᱟᱞᱤ ᱦᱤᱴᱥ᱾ ᱴᱷᱤᱠ ᱜᱮᱭᱟ ᱯᱷᱨᱮᱱᱰᱥ, 3 ᱱᱚᱢᱵᱚᱨ ᱨᱮᱭᱟᱜ ᱪᱮᱱᱮᱞ ᱫᱚ ᱠᱟᱱᱟ ᱥᱟᱱᱛᱷᱟᱞᱤ ᱦᱤᱴᱥ᱾ ᱭᱟᱱᱤ ᱠᱤ ᱱᱚᱣᱟ ᱪᱮᱱᱮᱞ ᱫᱚ ᱚᱱᱟ ᱠᱚᱧ ᱞᱟᱹᱭ ᱟᱵᱚᱱ ᱠᱟᱱᱟ, ᱚᱠᱚᱭ ᱫᱚ ᱠᱟᱹᱴᱤᱡ ᱠᱷᱚᱡ ᱤᱱᱟᱹᱜ ᱩᱸᱪᱤ ᱞᱮᱵᱮᱞ ᱨᱮᱠᱚ ᱨᱟᱠᱟᱵ ᱠᱟᱱᱟ ᱚᱱᱟ ᱠᱚ ᱪᱮᱱᱮᱞ᱾ ᱟᱨ ᱱᱚᱣᱟ ᱪᱮᱱᱮᱞ ᱨᱮᱱ ᱥᱟᱵᱥᱠᱨᱟᱭᱵᱟᱨ ᱫᱚ ᱢᱮᱱᱟᱜ ᱠᱚᱣᱟ 1,58,000᱾ ᱟᱨ 769 ᱴᱤ ᱵᱷᱤᱰᱤᱭᱳ ᱠᱚ ᱟᱯᱞᱳᱰ ᱪᱩᱠᱟᱹᱣ ᱠᱟᱫᱟ ᱱᱤᱛ ᱦᱟᱹᱵᱤᱡ ᱛᱮ, ᱭᱟᱱᱤ ᱠᱤ 769 ᱵᱷᱤᱰᱤᱭᱳᱡᱽ ᱠᱚ ᱟᱯᱞᱳᱰ ᱪᱩᱠᱟᱹᱣ ᱠᱟᱫᱟ ᱱᱤᱛ ᱦᱟᱹᱵᱤᱡ ᱛᱮ᱾ ᱟᱨ ᱱᱚᱣᱟ ᱪᱮᱱᱮᱞ ᱛᱤᱥ ᱠᱚ ᱵᱮᱱᱟᱣ ᱞᱮᱫᱟ? ᱱᱚᱣᱟ ᱪᱮᱱᱮᱞ ᱫᱚᱠᱚ ᱵᱮᱱᱟᱣ ᱞᱮᱫᱟ 28 ᱡᱩᱱ 2014᱾ ᱟᱨ ᱱᱚᱣᱟ ᱪᱮᱱᱮᱞ ᱨᱮᱭᱟᱜ ᱵᱷᱤᱰᱤᱭᱳ ᱨᱮᱱ ᱵᱷᱤᱭᱩᱡᱽ ᱫᱚ ᱢᱮᱱᱟᱜᱼᱟ 9 ᱠᱟᱨᱳᱲ 31 ᱞᱟᱠᱷ 94,785 ᱵᱷᱤᱭᱩᱡᱽ ᱦᱮᱱᱟᱜᱼᱟ ᱱᱤᱛ ᱦᱟᱹᱵᱤᱡ ᱛᱮ᱾ ᱟᱨ 2 ᱱᱚᱢᱵᱚᱨ ᱨᱮᱭᱟᱜ ᱪᱮᱱᱮᱞ ᱫᱚ ᱠᱟᱱᱟ ᱫᱩᱞᱟᱹᱲ ᱥᱟᱸᱫᱮᱥ᱾ ᱯᱟᱥᱮᱡ ᱟᱭᱢᱟ ᱦᱚᱲ ᱱᱚᱣᱟ ᱫᱩᱞᱟᱹᱲ ᱥᱟᱸᱫᱮᱥ ᱨᱮᱱ ᱥᱟᱵᱥᱠᱨᱟᱭᱵᱟᱨ ᱠᱟᱱᱟ ᱯᱮ, ᱟᱨ ᱤᱧ ᱦᱚᱸ ᱠᱟᱹᱱᱟᱹᱧ ᱥᱟᱵᱥᱠᱨᱟᱭᱵᱟᱨ᱾ 1,66,000 ᱥᱟᱵᱥᱠᱨᱟᱭᱵᱟᱨ ᱢᱮᱱᱟᱜ ᱠᱚᱣᱟ᱾ ᱟᱨ ᱱᱤᱛ ᱦᱟᱹᱵᱤᱡ ᱛᱮ 97 ᱴᱤ ᱵᱷᱤᱰᱤᱭᱳ ᱠᱚ ᱟᱯᱞᱳᱰ ᱪᱩᱠᱟᱹᱣ ᱠᱟᱫᱟ᱾ ᱟᱹᱰᱤ ᱩᱥᱟᱹᱨᱟ ᱩᱥᱟᱹᱨᱟ ᱱᱚᱣᱟ ᱫᱩᱞᱟᱹᱲ ᱥᱟᱸᱫᱮᱥ ᱪᱮᱱᱮᱞ ᱦᱚᱛᱮ ᱛᱮ ᱟᱵᱚ ᱱᱟᱣᱟ ᱱᱟᱣᱟ ᱵᱷᱤᱰᱤᱭᱳ ᱵᱚᱱ ᱧᱮᱞ ᱫᱟᱲᱮᱭᱟᱜ ᱠᱟᱱᱟ᱾ ᱟᱨ ᱱᱚᱣᱟ ᱪᱮᱱᱮᱞ ᱛᱤᱥ ᱠᱚ ᱵᱮᱱᱟᱣ ᱞᱮᱫᱟ, ᱫᱮᱞᱟᱧ ᱞᱟᱹᱭ ᱟᱵᱚᱱ ᱠᱟᱱᱟ᱾ ᱱᱚᱣᱟ ᱪᱮᱱᱮᱞ ᱫᱚᱠᱚ ᱵᱮᱱᱟᱣ ᱞᱮᱫᱟ 22 ᱡᱟᱱᱩᱣᱟᱨᱤ 2018᱾ ᱟᱨ ᱱᱚᱣᱟ ᱪᱮᱱᱮᱞ ᱨᱮᱱ ᱵᱷᱤᱭᱩᱡᱽ ᱫᱚ ᱢᱮᱱᱟᱜ ᱠᱚᱣᱟ 7 ᱠᱟᱨᱳᱲ 64 ᱞᱟᱠᱷ 7,405 ᱵᱷᱤᱭᱩᱡᱽ ᱦᱮᱡ ᱪᱩᱠᱟᱹᱣ ᱠᱟᱱᱟ᱾ ᱟᱨ ᱯᱷᱨᱮᱱᱰ, ᱱᱚᱜᱼᱚᱭ ᱫᱩᱞᱟᱹᱲ ᱥᱟᱸᱫᱮᱥ ᱵᱚᱱ ᱧᱮᱞᱮᱫ ᱠᱟᱱ 2 ᱱᱚᱢᱵᱚᱨ ᱨᱮᱭᱟᱜ ᱪᱮᱱᱮᱞ, ᱱᱚᱣᱟ ᱪᱮᱱᱮᱞ ᱫᱚ ᱫᱩᱢᱠᱟ ᱨᱮᱭᱟᱜ ᱠᱟᱱ ᱜᱮᱭᱟ ᱯᱷᱨᱮᱱᱰᱥ, ᱴᱷᱤᱠ ᱜᱮᱭᱟ᱾ ᱟᱨ 1 ᱱᱚᱢᱵᱚᱨ ᱨᱮ ᱢᱮᱱᱟᱜᱼᱟ, ᱡᱚᱛᱚ ᱠᱷᱚᱡ ᱠᱟᱹᱴᱤᱡ ᱞᱮᱵᱮᱞ ᱠᱷᱚᱡ ᱤᱱᱟᱹᱜ ᱩᱸᱪᱤ ᱞᱮᱵᱮᱞ ᱮ ᱨᱟᱠᱟᱵ ᱠᱟᱫᱟ᱾ ᱟᱨ ᱱᱚᱣᱟ ᱪᱮᱱᱮᱞ ᱦᱚᱸ ᱫᱩᱢᱠᱟ ᱨᱮᱭᱟᱜ ᱠᱟᱱ ᱜᱮᱭᱟ᱾ ᱟᱨ ᱱᱚᱣᱟ ᱪᱮᱱᱮᱞ ᱨᱮᱭᱟᱜ ᱧᱩᱛᱩᱢ ᱫᱚ ᱦᱩᱭᱩᱜ ᱠᱟᱱᱟ ᱴᱩᱰᱩᱡᱽ ᱠᱨᱤᱭᱮᱥᱚᱱ᱾ ᱱᱚᱣᱟ ᱪᱮᱱᱮᱞ ᱨᱮᱱ ᱥᱟᱵᱥᱠᱨᱟᱭᱵᱟᱨ ᱫᱚ ᱢᱮᱱᱟᱜ ᱠᱚᱣᱟ 1,99,000᱾ ᱵᱩᱡᱷᱟᱹᱣ ᱫᱟᱲᱮᱭᱟᱜ ᱯᱮ ᱯᱷᱨᱮᱱᱰᱥ, ᱱᱚᱣᱟ ᱥᱟᱱᱛᱷᱟᱞᱤ ᱤᱱᱰᱟᱥᱴᱨᱤ ᱦᱚᱸ ᱵᱩᱡᱷᱟᱹᱣ ᱢᱮ᱾ ᱱᱤᱛ ᱦᱟᱹᱵᱤᱡ ᱛᱮ 51 ᱴᱤ ᱵᱷᱤᱰᱤᱭᱳ ᱠᱚ ᱟᱯᱞᱳᱰ ᱪᱩᱠᱟᱹᱣ ᱠᱟᱫᱟ, ᱭᱟᱱᱤ ᱠᱤ 51 ᱵᱷᱤᱰᱤᱭᱳ᱾ ᱱᱚᱣᱟ ᱪᱮᱱᱮᱞ ᱫᱚᱠᱚ ᱵᱮᱱᱟᱣ ᱞᱮᱫᱟ 21 ᱯᱷᱮᱵᱽᱨᱩᱣᱟᱨᱤ 2011᱾ ᱴᱷᱤᱠ ᱜᱮᱭᱟ ᱯᱷᱨᱮᱱᱰᱥ, 21 ᱯᱷᱮᱵᱽᱨᱩᱣᱟᱨᱤ 2011᱾ ᱟᱨ ᱱᱚᱣᱟ ᱪᱮᱱᱮᱞ ᱨᱮ ᱛᱤᱱᱟᱹᱜ ᱵᱷᱤᱰᱤᱭᱳ ᱢᱮᱱᱟᱜᱼᱟ, ᱚᱱᱟ ᱵᱷᱤᱰᱤᱭᱳ ᱨᱮᱭᱟᱜ ᱵᱷᱤᱭᱩᱡᱽ, ᱴᱳᱴᱟᱞ ᱵᱷᱤᱭᱩᱡᱽ ᱫᱚ ᱠᱟᱱᱟ 8 ᱠᱟᱨᱳᱲ 65 ᱞᱟᱠᱷ 83,519᱾ ᱛᱚ ᱯᱷᱨᱮᱱᱰᱥ, ᱱᱚᱣᱟ ᱵᱷᱤᱰᱤᱭᱳ ᱧᱮᱞ ᱠᱟᱛᱮ ᱪᱮᱫ ᱞᱮᱠᱟ ᱯᱮ ᱟᱹᱭᱠᱟᱹᱣ ᱠᱮᱫᱟ? ᱞᱟᱛᱟᱨ ᱨᱮ ᱠᱚᱢᱮᱱᱴ ᱥᱮᱠᱥᱚᱱ ᱨᱮ ᱠᱚᱢᱮᱱᱴ ᱠᱟᱛᱮ ᱞᱟᱹᱭᱟᱹᱧ ᱯᱮ᱾ ᱵᱮᱞ ᱟᱭᱠᱚᱱ ᱠᱞᱤᱠ ᱯᱮ, ᱡᱮᱢᱚᱱ ᱱᱟᱣᱟ ᱱᱟᱣᱟ ᱵᱷᱤᱰᱤᱭᱳ ᱱᱚᱝᱠᱟ ᱜᱮ ᱟᱯᱮ ᱯᱮ ᱧᱟᱢ᱾ ᱛᱚ ᱫᱮᱞᱟ ᱵᱚᱱ ᱱᱮᱠᱥᱴ ᱵᱷᱤᱰᱤᱭᱳ ᱵᱚᱱ ᱧᱟᱯᱟᱢᱟ᱾ ᱢᱟ ᱛᱮᱦᱮᱧᱟᱜ ᱫᱚ ᱱᱚᱝᱠᱟ ᱜᱮ᱾ ᱟᱯᱮ ᱥᱟᱱᱟᱢ ᱠᱚ ᱡᱚᱦᱟᱨ, ᱟᱭᱢᱟ ᱟᱭᱢᱟ ᱥᱟᱨᱦᱟᱣ᱾